ᱥᱟᱱᱟᱢ ᱠᱚᱜᱮ ᱡᱚᱦᱟᱨ᱾ ᱱᱤᱛᱚᱜ ᱢᱤᱫᱴᱟᱝ ᱱᱟᱣᱟ ᱞᱮᱠᱟᱱᱟᱜ ᱵᱷᱤᱰᱤᱭᱳᱧ ᱩᱫᱩᱜ ᱟᱯᱮᱭᱟ᱾ ᱱᱟᱣᱟ ᱞᱮᱠᱟᱱᱟᱜ ᱵᱷᱤᱰᱤᱭᱳ ᱫᱚ ᱟᱵᱚ ᱦᱚᱸᱜᱼᱚᱭ ᱡᱟᱦᱟᱸ ᱱᱮᱛᱟᱨ ᱨᱮᱱ ᱢᱟᱹᱭ ᱵᱟᱹᱵᱩ ᱛᱟᱠᱚ ᱡᱟᱦᱟᱸ ᱯᱟᱨᱞᱟᱨ ᱠᱚ ᱪᱟᱞᱟᱜ ᱠᱟᱱᱟ ᱥᱮ ᱯᱟᱨᱞᱟᱨ ᱵᱚᱱ ᱪᱟᱞᱟᱜᱼᱟ, ᱚᱱᱠᱟᱱᱟᱜ ᱢᱤᱫᱴᱟᱝ ᱵᱷᱤᱰᱤᱭᱳ᱾ ᱟᱵᱚ ᱦᱚᱸᱜᱼᱚᱭ ᱡᱟᱦᱟᱸ ᱵᱟᱯᱞᱟ ᱨᱮ ᱥᱮ ᱟᱵᱚᱣᱟᱜ ᱮᱞᱵᱟᱢ ᱵᱷᱤᱰᱤᱭᱳ ᱠᱚ ᱛᱮᱭᱟᱨᱮᱫ ᱛᱟᱵᱚᱱᱟ, ᱡᱷᱚᱛᱚ ᱡᱟᱭᱜᱟ ᱨᱮᱜᱮᱧ ᱧᱮᱞᱮᱫ ᱠᱚᱣᱟ ᱢᱮᱠᱟᱯ ᱢᱮᱱ ᱠᱚ ᱞᱟᱜᱟᱜ ᱠᱟᱱᱟ᱾ ᱛᱚ ᱚᱱᱟ ᱢᱚᱱᱮ ᱠᱟᱛᱮ ᱜᱮ ᱢᱤᱫᱴᱟᱝ ᱵᱷᱤᱰᱤᱭᱳᱧ ᱠᱚᱨᱟᱣ ᱠᱮᱫᱟ, ᱡᱟᱛᱮ ᱟᱵᱚᱨᱮᱱ ᱢᱟᱹᱭ ᱥᱮ ᱵᱟᱹᱵᱩ ᱛᱟᱠᱚ ᱡᱟᱦᱟᱸ ᱜᱮ ᱡᱩᱫᱤ ᱚᱱᱠᱟ ᱵᱚᱱ ᱥᱮᱬᱟᱭᱟ ᱱᱚᱣᱟ ᱠᱟᱹᱢᱤ᱾ ᱦᱚᱸᱜᱼᱚᱭ ᱱᱤᱛᱚᱜ ᱟᱵᱚᱨᱮᱱ ᱱᱮᱛᱟᱨ ᱨᱮ ᱥᱚᱦᱚᱨ ᱵᱟᱡᱟᱨ ᱜᱤᱫᱽᱨᱟᱹ ᱡᱷᱚᱛᱚ ᱚᱞᱚᱜ ᱯᱟᱲᱦᱟᱣ ᱥᱮᱬᱟ ᱠᱟᱛᱮ ᱠᱚ ᱫᱩᱲᱩᱵ ᱟᱠᱟᱱᱟ᱾ ᱛᱚ ᱱᱚᱣᱟ ᱠᱚ ᱡᱩᱫᱤ ᱟᱵᱚ ᱦᱚᱸᱵᱚᱱ ᱢᱤᱫᱴᱟᱝ ᱥᱟᱨᱴᱤᱯᱷᱤᱠᱮᱴ ᱵᱚᱱ ᱦᱟᱛᱟᱣ ᱫᱟᱲᱮᱭᱟᱜᱼᱟ ᱱᱚᱣᱟ ᱠᱳᱨᱥ ᱠᱚᱨᱟᱣ ᱠᱟᱛᱮ, ᱱᱚᱣᱟ ᱫᱚ ᱡᱷᱚᱛᱚ ᱡᱟᱭᱜᱟ ᱨᱮᱜᱮ ᱞᱟᱹᱠᱛᱤᱜ ᱠᱟᱱᱟ᱾ ᱡᱮᱢᱚᱱ ᱟᱵᱚᱣᱟᱜ ᱫᱩᱨᱚᱫᱚᱨᱥᱚᱱ ᱥᱮ ᱴᱤᱵᱷᱤ ᱥᱤᱨᱤᱭᱟᱞ, ᱱᱚᱣᱟ ᱠᱚᱨᱮ ᱢᱮᱠᱟᱯ ᱪᱷᱟᱲᱟ ᱜᱮ ᱵᱟᱝ ᱜᱟᱱᱚᱜ ᱠᱟᱱᱟ᱾ ᱚᱸᱰᱮ ST ᱟᱜ ᱥᱤᱴ ᱢᱮᱱᱟᱜᱼᱟ, ᱢᱮᱱᱠᱷᱟᱱ ᱥᱤᱴ ᱵᱟᱵᱚᱱ ᱦᱟᱛᱟᱣ ᱫᱟᱲᱮᱭᱟᱜ ᱠᱟᱱᱟ ᱚᱱᱟ ᱠᱳᱨᱥ ᱠᱷᱟᱹᱛᱤᱨ᱾ ᱛᱚ ᱱᱚᱣᱟ ᱠᱚ ᱡᱩᱫᱤ ᱟᱵᱚ ᱠᱳᱨᱥ ᱦᱟᱛᱟᱣ ᱠᱟᱛᱮ ᱟᱨ ᱵᱚᱱ ᱥᱮᱬᱟ ᱫᱟᱲᱮᱭᱟᱜᱼᱟ ᱠᱟᱹᱢᱤ, ᱛᱟᱦᱚᱞᱮ ᱟᱨ ᱟᱹᱰᱤᱜᱟᱱ ᱵᱮᱠᱟᱨ ᱜᱤᱫᱽᱨᱟᱹ ᱦᱚᱸ ᱟᱹᱥᱩᱞᱚᱜ ᱦᱚᱨ ᱰᱟᱦᱟᱨ ᱠᱚ ᱧᱮᱞ ᱧᱟᱢᱟ᱾ ᱦᱚᱸᱜᱼᱚᱭ ᱡᱮᱢᱚᱱ ᱫᱤᱠᱩ ᱵᱚᱱ ᱤᱫᱤᱭᱮᱫ ᱠᱚᱣᱟ ᱵᱟᱯᱞᱟ ᱨᱮ, ᱢᱮᱠᱟᱯ ᱦᱚᱪᱚᱭᱮᱫ ᱠᱚᱣᱟ ᱵᱚᱱ, ᱢᱮᱠᱟᱯ ᱠᱟᱛᱮ ᱩᱱᱠᱩ ᱴᱟᱠᱟ ᱵᱚᱱ ᱮᱢᱟ ᱠᱚ ᱠᱟᱱᱟ, ᱩᱱᱠᱩ ᱡᱟᱦᱟᱸ ᱠᱚ ᱫᱟᱹᱵᱤ ᱟᱵᱚᱱ ᱠᱟᱱᱟ ᱚᱱᱠᱟ ᱜᱮᱵᱚᱱ ᱮᱢᱟ ᱠᱚ ᱠᱟᱱᱟ᱾ ᱢᱮᱱᱠᱷᱟᱱ ᱟᱵᱚ ᱦᱚᱲ ᱜᱤᱫᱽᱨᱟᱹ ᱴᱷᱮᱱ ᱜᱮ ᱡᱩᱫᱤ ᱛᱟᱦᱮᱱᱟ, ᱛᱟᱦᱚᱞᱮ ᱟᱹᱰᱤ ᱱᱟᱯᱟᱭ ᱠᱚᱜᱼᱟ ᱱᱚᱣᱟ ᱠᱳᱨᱥ ᱠᱚᱨᱟᱣ ᱞᱮᱠᱷᱟᱱ ᱠᱚ ᱱᱮᱛᱟᱨ ᱨᱮᱱ ᱜᱤᱫᱽᱨᱟᱹ᱾ ᱚᱱᱟᱜᱤᱧ ᱢᱮᱛᱟ ᱯᱮ ᱠᱟᱱᱟ, ᱪᱚᱞᱚ ᱛᱟᱦᱚᱞᱮ ᱩᱱᱠᱩ ᱪᱮᱫ ᱞᱮᱠᱟ ᱠᱚ ᱠᱟᱹᱢᱤ ᱠᱟᱱᱟ ᱚᱱᱟ ᱠᱟᱹᱴᱤᱡ ᱵᱚᱱ ᱧᱮᱞᱟ᱾ ᱚᱱᱠᱟ ᱜᱮ ᱧᱮᱞ ᱠᱟᱛᱮ ᱡᱩᱫᱤ ᱟᱯᱮᱭᱟᱜ ᱫᱷᱟᱨᱚᱱᱟ ᱦᱩᱭᱩᱜᱼᱟ ᱡᱮ ᱵᱟᱝ ᱤᱧ ᱦᱚᱸᱧ ᱥᱮᱬᱟ ᱞᱮᱠᱷᱟᱱ ᱱᱚᱝᱠᱟ, ᱚᱱᱟ ᱫᱷᱟᱨᱚᱱᱟ ᱞᱟᱹᱜᱤᱫ ᱜᱤᱧ ᱩᱫᱩᱜ ᱟᱯᱮ ᱠᱟᱱᱟ ᱱᱚᱣᱟ ᱠᱚ, ᱢᱟᱱᱮ ᱱᱚᱣᱟ ᱯᱟᱨᱞᱟᱨ ᱫᱚ᱾ ᱪᱚᱞᱚ ᱛᱟᱦᱚᱞᱮ ᱵᱚᱱ ᱧᱮᱞ ᱞᱮᱜᱮ᱾ ᱱᱚᱜᱼᱚᱭ ᱤᱧ ᱦᱮᱡ ᱟᱠᱟᱱᱟ ᱟᱨ ᱱᱩᱭ ᱫᱚ ᱢᱤᱫᱴᱟᱝ ᱵᱤᱭᱩᱴᱤ ᱯᱟᱨᱞᱟᱨ ᱢᱮᱱᱟᱜ ᱛᱟᱭᱟ, ᱱᱚᱣᱟ ᱵᱤᱭᱩᱴᱤ ᱞᱟᱭᱤᱯᱷ ᱧᱩᱛᱩᱢ ᱠᱟᱱ ᱛᱟᱭᱟ ᱱᱚᱰᱮ᱾ ᱟᱨ ᱪᱮᱫ ᱞᱮᱠᱟᱱ ᱯᱟᱨᱞᱟᱨ ᱛᱟᱭ ᱚᱱᱟ ᱦᱚᱸᱵᱚᱱ ᱧᱮᱞᱟ, ᱟᱨ ᱩᱱᱤ ᱥᱟᱞᱟᱜ ᱦᱚᱸᱵᱚᱱ ᱩᱯᱨᱩᱢᱚᱜᱼᱟ, ᱩᱱᱤ ᱪᱮᱫ ᱠᱚᱭ ᱠᱟᱹᱢᱤᱭᱟ ᱱᱚᱣᱟ ᱨᱮ᱾ ᱛᱚ ᱩᱱᱤᱭᱟᱜ ᱯᱟᱨᱞᱟᱨ ᱦᱚᱸ ᱪᱚᱞᱚ ᱵᱚᱱ ᱧᱮᱞ ᱞᱮᱜᱮ, ᱪᱮᱫ ᱞᱮᱠᱟᱭ ᱥᱟᱡᱟᱣ ᱜᱩᱪᱷᱟᱹᱣ ᱠᱟᱫᱟ ᱟᱨ ᱩᱱᱠᱩ ᱛᱤᱱᱟᱹᱜ ᱜᱟᱱ ᱥᱴᱟᱯ ᱢᱮᱱᱟᱜ ᱠᱚᱛᱟᱭᱟ ᱩᱱᱠᱩ ᱥᱟᱞᱟᱜ ᱦᱚᱸᱵᱚᱱ ᱯᱚᱨᱤᱪᱚᱭᱟ᱾ ᱦᱚᱸᱜᱼᱚᱭ ᱯᱮ ᱧᱮᱞᱮᱜᱼᱟ ᱪᱮᱫ ᱞᱮᱠᱟᱭ ᱥᱟᱡᱟᱣ ᱜᱩᱪᱷᱟᱹᱣ ᱠᱟᱫᱟ᱾ ᱟᱨ ᱱᱚᱝᱠᱟᱱ ᱠᱟᱹᱢᱤ ᱨᱮᱫᱚ ᱥᱟᱡᱟᱣ ᱜᱩᱪᱷᱟᱹᱣ ᱵᱟᱢ ᱫᱚᱦᱚ ᱞᱮᱠᱷᱟᱱ ᱵᱟᱝ ᱜᱟᱱᱚᱜᱼᱟ, ᱡᱮᱦᱮᱛᱩ ᱥᱟᱡᱟᱣ ᱨᱮᱱᱟᱜ ᱡᱷᱚᱛᱚ ᱡᱤᱱᱤᱥ ᱠᱟᱱᱟ᱾ ᱦᱚᱸᱜᱼᱚᱭ ᱱᱚᱝᱠᱟ ᱜᱮ ᱪᱷᱤᱢ ᱪᱷᱟᱢ ᱵᱚᱱ ᱫᱚᱦᱚᱭᱟ ᱡᱩᱫᱤ ᱵᱚᱱ ᱠᱚᱨᱟᱣᱟ᱾ ᱟᱨ ᱦᱚᱸᱜᱼᱚᱭ ᱮᱥᱤ ᱠᱚ ᱞᱟᱜᱟᱣ ᱢᱮᱱᱟᱜᱼᱟ ᱡᱷᱚᱛᱚ ᱧᱮᱞ ᱛᱮ᱾ ᱟᱨ ᱱᱚᱜᱼᱚᱭ ᱱᱩᱠᱩ ᱫᱚ ᱠᱟᱥᱴᱚᱢᱟᱨ, ᱟᱨ ᱱᱩᱠᱩ ᱛᱟᱭ ᱠᱟᱥᱴᱚᱢᱟᱨ ᱠᱚ ᱦᱮᱡ ᱟᱠᱟᱱᱟ ᱡᱚᱛᱚ᱾ ᱦᱟᱭ ᱵᱚᱞᱚ᱾ ᱦᱟᱭ ᱵᱚᱞᱚ᱾ ᱛᱩᱢᱤ᱾ ᱟᱨ ᱦᱩᱭ ᱢᱤᱫᱴᱟᱝ ᱱᱩᱭ ᱟᱹᱰᱤ ᱠᱤᱭᱩᱴ ᱜᱮᱭᱟᱭ ᱱᱩᱭ᱾ ᱦᱮᱞᱳ᱾ ᱱᱩᱭ ᱦᱚᱸᱭ ᱥᱟᱵᱟᱭᱮᱫ ᱠᱚᱣᱟᱭ᱾ ᱟᱨ ᱱᱩᱭ ᱫᱚᱢᱮ ᱤᱧ ᱥᱟᱞᱟᱜ ᱞᱟᱜᱟᱜ ᱜᱮᱭᱟ ᱦᱮᱡ ᱞᱮᱱᱠᱷᱟᱱ ᱢᱟᱡᱷᱮ ᱢᱚᱫᱽᱫᱷᱮ᱾ ᱟᱨ ᱠᱷᱩᱵ ᱮ ᱤᱭᱟᱨᱠᱤᱭᱟ᱾ ᱦᱮᱸ᱾ ᱟᱨ ᱟᱹᱰᱤ ᱵᱮᱥᱟᱭ, ᱢᱟᱱᱮ ᱟᱹᱰᱤ, ᱢᱟᱱᱮ ᱨᱚᱲ ᱠᱚᱛᱟᱭ ᱟᱹᱰᱤ ᱪᱮᱦᱨᱟ ᱟᱨ ᱟᱹᱰᱤ ᱠᱤᱭᱩᱴ ᱮ ᱧᱮᱞᱚᱜᱼᱟ᱾ ᱟᱨ ᱦᱩᱭ ᱢᱤᱫ ᱦᱚᱲ, ᱦᱟᱭ ᱵᱚᱞᱚ, ᱛᱳᱢᱟᱨ ᱱᱟᱢ ᱵᱚᱞᱚ᱾ ᱦᱮᱞᱳ, আমার নাম নিধি গুপ্তা। ᱟᱨ ᱦᱚᱸᱜᱼᱚᱭ ᱠᱟᱹᱢᱤ ᱠᱟᱱᱟ ᱠᱚ᱾ ᱮᱭ, ᱛᱳᱢᱟᱨ ᱱᱟᱢ? আমার নাম প্রিয়াঙ্কা দি। ᱯᱨᱤᱭᱟᱝᱠᱟ᱾ ᱟᱨ ᱢᱮᱱ, ᱚ, ᱟᱨ ᱦᱩᱭ ᱢᱚᱱᱤᱠᱟ ᱫᱤ᱾ ᱦᱮᱞᱳ, ᱢᱚᱱᱤᱠᱟ᱾ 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 ᱟᱨ ᱢᱮᱱ ᱡᱟᱦᱟᱸᱭᱟᱜ ᱯᱟᱨᱞᱟᱨ ᱠᱟᱱᱟ, ᱩᱱᱤ ᱥᱟᱞᱟᱜ ᱠᱟᱹᱴᱤᱡ ᱵᱚᱱ ᱩᱯᱨᱩᱢᱟ᱾ ᱡᱚᱦᱟᱨ ᱵᱚᱞᱚ᱾ ᱦᱟᱭ, ᱡᱚᱦᱟᱨ᱾ ᱥᱟᱱᱟᱢ ᱠᱚ ᱡᱚᱦᱟᱨ᱾ ᱥᱟᱱᱟᱢ ᱠᱚ ᱡᱚᱦᱟᱨ᱾ ᱠᱟᱹᱴᱤᱡ ᱠᱟᱹᱴᱤᱡ ᱨᱚᱲ ᱥᱮᱬᱟ ᱦᱚᱪᱚᱭ ᱦᱩᱭᱩᱜ ᱠᱟᱱᱟ ᱱᱩᱭ ᱦᱚᱸ, ᱦᱮᱸ᱾ প্র্যাকটিস করনা পড়েগা। প্র্যাকটিস করতে হবে আমাকে অনেক বেশি বেশি, তাই তো? হ্যাঁ, মানে শেখাচ্ছি একটু একটু। অল্প অল্প শিখছি, হ্যাঁ। আস্তে আস্তে। ᱮᱭ ᱡᱚᱦᱟᱨ ᱥᱟᱱᱟᱢ ᱠᱚ, ᱦᱚᱸ, ᱚᱱᱟ ᱠᱚᱜᱮ ᱠᱟᱹᱴᱤᱡ ᱠᱟᱹᱴᱤᱡ ᱮ ᱥᱮᱬᱟ ᱟᱠᱟᱫᱟ᱾ ᱛᱚ ᱩᱱᱤᱭᱟᱜ ᱢᱚᱪᱟ ᱠᱷᱚᱱ ᱜᱮ ᱢᱤᱫ ᱵᱟᱨ ᱠᱟᱛᱷᱟ ᱵᱚᱱ ᱟᱸᱡᱚᱢᱟ, ᱪᱮᱫ ᱠᱚᱭ ᱠᱟᱹᱢᱤᱭᱟ᱾ তুমি বলো, কি কি কাজ করো এখানে? এখানে পার্লারে সব রকমই কাজ হয়, স্কিন থেকে, হেয়ার থেকে, মেকআপ থেকে, এভরিথিং। মানে আর নেল আর্টও হয়। আচ্ছা, তোমার পার্লারের নামটা বলো। বিউটি লাইফ স্যালন। আচ্ছা। জগাছা মায়ের ছেলে ক্লাবের অপোজিট গলিতে আমার পার্লার। হাওড়াতে। হাওড়াতে। হ্যাঁ, আর মানে আমাদের স্টেশন থেকে বেশি দূর নয়। না না, ওয়াকিং ডিস্টেন্স, 1 থেকে 2 মিনিটের বেশি টাইম লাগবে না আপনাদের আসতে। আচ্ছা, আর বাস রাস্তা, ট্রেন রাস্তা দুটোরই সুবিধা আছে। প্রত্যেক দিন খোলা? কটা থেকে খোলা? হ্যাঁ, সকাল 10:30টা থেকে রাত্রি 11:30টা পর্যন্ত এভরি ডে খোলা আমার, 8:30টা পর্যন্ত। আর দুপুরেও খোলা থাকে। তাহলে তোমার কিরকম চলছে পার্লারটা, এবার বলো। চলছে মোটামুটি, আপনাদের ভালোবাসায় আমার পার্লার চলছে। আপনারা আমার সাথে থাকুন, তাহলে আমার আরও চলবে, উড়ে উড়ে চলবে, তাই তো? হ্যাঁ। এরা আসে সবসময় সার্ভিস নিতে, তো এদের সার্ভিস কেমন লাগে এদের থেকে শুনে নিন, বা আপনাদের অনেকেই আসে এখানে সার্ভিস নিয়ে গেছে, নিয়ে যায়, কন্টিনিউ আছে আমাদের সাথে, তাদের থেকেও আপনি রিভিউ নিতে পারেন। আমার গুগলে আছে, গুগলেও সার্চ করতে পারো। তারপরে ইউটিউব চ্যানেল আছে, ফেসবুক আছে, সবেতে দেখতে পারো তোমরা। এমনি বিয়ে বাড়িতে সাজানো এসব হয় তো? হুম, সব কিছু হয়। পার্টি মেকআপ থেকে, হলদি থেকে, রিসেপশন থেকে, ব্রাইডস থেকে, এভরিথিং হয়। ও। আর তোমার এখানে কজন কাজ করে, মানে? আপাতত তো তিনজন, আর একজন ছুটিতে আছে, চারজন। আচ্ছা, ᱟᱨ ᱴᱷᱤᱠ ᱟᱪᱷᱮ, ᱛᱟᱦᱚᱞᱮ ᱯᱚᱨᱤᱪᱚᱭ, ᱢᱟᱱᱮ ᱯᱚᱨᱤᱪᱚᱭ ᱠᱮᱫ ᱯᱮᱭᱟᱹᱧ ᱱᱩᱭ ᱥᱟᱞᱟᱜ᱾ ᱟᱨ ᱱᱩᱭ ᱦᱚᱸ, ᱱᱩᱭ ᱟᱹᱰᱤ ᱵᱮᱥᱟᱭ, ᱢᱟᱱᱮ ᱟᱹᱰᱤ ᱵᱷᱟᱜᱮ ᱜᱮ ᱢᱮᱠᱟᱯ ᱠᱚᱣᱟᱭ, ᱢᱟᱱᱮ ᱡᱮ ᱠᱳᱱᱳ, ᱢᱟᱱᱮ ᱯᱟᱨᱴᱤ ᱨᱮᱦᱚᱸ, ᱵᱟᱯᱞᱟ ᱚᱲᱟᱜ ᱨᱮᱦᱚᱸ, ᱡᱮ ᱠᱳᱱᱳ ᱯᱟᱨᱴᱤ ᱨᱮᱜᱮ, ᱢᱟᱱᱮ এঙ্গেজমেন্টে, সব কিছুতে। হ্যাঁ, সব কিছুতে এখানে হবে। আর এই ব্লগ দেখে অ্যাড্রেসটা তো বলেই দিয়েছে, মানে ᱦᱮᱸ, ᱦᱮᱸ, ᱞᱟᱹᱭ ᱮᱠᱫᱚᱢ᱾ ᱠᱟᱫᱟᱭ᱾ ᱪᱚᱞᱚ, ᱩᱱᱤᱭᱟᱜ ᱟᱨᱦᱚᱸ ᱪᱮᱫ ᱠᱚ ᱢᱮᱱᱟᱜ ᱛᱟᱭᱟ, ᱢᱟᱱᱮ ᱱᱚᱰᱮ ᱡᱟᱦᱟᱸ ᱯᱩᱡᱟᱹ ᱠᱚ ᱦᱩᱭᱮᱱᱟ, ᱚᱱᱟ ᱠᱚᱵᱚᱱ ᱧᱮᱞᱟ᱾ ᱚᱱᱟ ᱜᱚᱱᱮᱥ ᱯᱩᱡᱟᱹ ᱦᱩᱭᱮᱱᱟ, ᱚᱱᱟ ᱠᱚ ᱥᱟᱱᱟᱢ ᱠᱚᱵᱚᱱ ᱧᱮᱞ ᱞᱟᱹᱜᱤᱫ᱾ ᱪᱚ ᱛᱟᱦᱚᱞᱮ᱾ ᱡᱚᱦᱟᱨ ᱵᱚᱞᱮ ᱫᱟᱣ᱾ ᱡᱚᱦᱟᱨ᱾ কটা অবধি তোমার খোলা থাকে এই পার্লারটা? সকাল 10:30টা থেকে রাত্রি 8:30টা পর্যন্ত। মানে প্রত্যেক দিন? হ্যাঁ, প্রত্যেক দিন খোলা থাকে। আচ্ছা। বন্ধ নেই। আর পুজোর সময় তো আর একটু তাড়াতাড়িও খোলে, দেরি পর্যন্ত ক্লায়েন্ট থাকলে তো থাকতেই হয়। হ্যাঁ। তো পুজোটা একটু বেশিক্ষণ সময় খোলা থাকে। আরও তো দেখাতে হবে। অন আছে। ᱞᱟᱹᱰᱩ ᱠᱚ ᱮᱢ ᱠᱟᱣᱫᱤᱧᱟ, ᱡᱚᱢ ᱫᱟᱹᱧ᱾ ᱯᱩᱡᱟᱹ ᱨᱮᱱᱟᱜ ᱞᱟᱹᱰᱩ᱾